ᱦᱟᱯᱲᱟᱢ ᱯᱩᱡᱟᱹ ᱦᱚᱲ ᱠᱟᱱᱟ ᱵᱚᱱ, ᱟᱵᱚ ᱫᱚ ᱢᱟᱹᱡᱷᱤ ᱛᱷᱟᱱ, ᱡᱟᱦᱮᱨ ᱛᱷᱟᱱ ᱯᱩᱡᱟᱹᱣᱟᱱ ᱦᱚᱲ ᱠᱟᱱᱟ ᱵᱚᱱ᱾ ᱛᱚ ᱟᱵᱚ ᱫᱚ ᱥᱮᱫᱟᱭ ᱡᱩᱜᱽ ᱠᱷᱚᱡ ᱜᱮ ᱟᱵᱚ ᱫᱚ ᱜᱟᱡᱟᱲ ᱨᱮᱜᱮ ᱵᱚᱱ ᱛᱟᱦᱮᱱ ᱠᱟᱱ ᱛᱟᱦᱮᱱᱟ᱾ ᱛᱚ ᱱᱤᱛᱚᱜ ᱡᱮ 21 ᱥᱤᱫᱤ, ᱱᱤᱛᱚᱜ ᱡᱮ ᱱᱟᱣᱟ ᱡᱩᱜᱽ ᱨᱮ, ᱱᱟᱣᱟ ᱵᱷᱟᱨᱚᱛ ᱨᱮ ᱟᱵᱚ ᱫᱚ ᱚᱱᱟ ᱥᱳᱪ ᱜᱮ, ᱚᱱᱟ ᱜᱩᱱᱟᱹᱱ ᱜᱮ ᱦᱮᱱᱟᱜ ᱛᱟᱵᱚᱱᱟ᱾ ᱛᱚ ᱟᱵᱚ ᱪᱤᱠᱟ ᱛᱮᱵᱚᱱ ᱞᱟᱦᱟᱜᱼᱟ? ᱛᱚ ᱚᱱᱠᱟᱱ ᱢᱤᱫᱴᱟᱝ ᱜᱚᱢᱠᱮ, ᱡᱟᱦᱟᱸᱭ ᱟᱵᱚ ᱱᱤᱭᱟᱹ ᱟᱹᱫᱤᱵᱟᱹᱥᱤ ᱥᱚᱢᱟᱡᱽ ᱵᱟᱨᱮᱛᱮ ᱜᱩᱱᱟᱹᱱ ᱟᱠᱟᱱ ᱫᱤᱥᱚᱢ ᱜᱚᱢᱠᱮ ᱥᱟᱞᱠᱷᱟᱱ ᱢᱩᱨᱢᱩ, ᱡᱟᱦᱟᱸ ᱟᱹᱭᱩᱨ ᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱᱟᱜ ᱱᱮᱛᱨᱤᱛᱵ ᱛᱮ ᱛᱮᱦᱮᱧ ᱯᱟᱸᱪ ᱥᱟᱛᱴᱤ ᱯᱨᱚᱫᱮᱥ ᱨᱮ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ, ᱛᱨᱤᱯᱩᱨᱟ, ᱚᱨᱩᱱᱟᱪᱚᱞ ᱯᱨᱚᱫᱮᱥ, ᱱᱤᱭᱟᱹ ᱥᱟᱛᱴᱤ ᱯᱨᱚᱫᱮᱥ ᱨᱮ ᱠᱟᱹᱢᱤ ᱠᱟᱱ ᱟᱵᱚ ᱥᱟᱱᱛᱟᱞ ᱪᱤᱠᱟ ᱛᱮᱵᱚᱱ ᱮᱠᱛᱟᱜᱼᱟ, ᱮᱠᱛᱟ ᱠᱟᱛᱮ ᱟᱵᱚᱣᱟᱜ ᱤᱡᱽᱡᱚᱛ ᱢᱟᱱ ᱥᱚᱱᱢᱟᱱ, ᱛᱮᱦᱮᱧ ᱡᱮ ᱟᱵᱚᱣᱟᱜ ᱨᱳᱡᱽᱜᱟᱨ, ᱪᱟᱥᱵᱟᱥ, ᱪᱟᱹᱠᱨᱤ ᱱᱚᱠᱨᱤ ᱪᱤᱠᱟ ᱛᱮᱵᱚᱱ ᱵᱟᱧᱪᱟᱣᱟ, ᱱᱤᱭᱟᱹ ᱵᱟᱨᱮᱛᱮ ᱩᱱᱤᱭᱟᱜ ᱩᱭᱦᱟᱹᱨ ᱜᱩᱱᱟᱹᱱ ᱦᱮᱱᱟᱜ ᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱱᱤᱭᱟᱹᱭ ᱠᱟᱹᱢᱤ ᱠᱟᱱᱟ᱾ ᱟᱹᱛᱩ ᱟᱹᱛᱩ ᱨᱮ, ᱴᱚᱞᱟ ᱴᱚᱞᱟ ᱨᱮ ᱟᱵᱚ ᱟᱭᱢᱟ ᱰᱷᱮᱨ ᱢᱟᱹᱡᱷᱤ ᱦᱮᱱᱟᱜ ᱵᱚᱱᱟ᱾ ᱛᱮᱦᱮᱧ ᱟᱭᱢᱟ ᱢᱟᱹᱡᱷᱤ ᱦᱮᱱᱟᱜ ᱛᱟᱵᱚᱱᱟ᱾ ᱠᱟᱹᱴᱤᱡ ᱡᱩᱜᱽ ᱨᱮ ᱢᱤᱫᱴᱟᱝ ᱠᱤᱥᱟᱹ ᱵᱚᱱ ᱟᱸᱡᱚᱢ ᱞᱮᱫᱟ ᱟᱨ ᱯᱟᱲᱦᱟᱣ ᱠᱟᱱᱟ ᱵᱚᱱ ᱡᱮ ᱢᱤᱫᱴᱟᱝ ᱴᱷᱮᱸᱜᱟ ᱡᱩᱫᱤ ᱢᱤᱫ ᱦᱚᱲᱮᱢ ᱢᱮᱛᱟᱭ ᱠᱷᱟᱡ ᱨᱟᱹᱯᱩᱫᱟ, ᱛᱚ ᱪᱮᱠᱟ ᱨᱟᱹᱯᱩᱫᱚᱜᱼᱟ ᱥᱮ ᱵᱟᱝ ᱨᱟᱹᱯᱩᱫᱚᱜᱼᱟ? ᱟᱨ ᱚᱱᱟ ᱴᱷᱮᱸᱜᱟ ᱜᱮ ᱡᱩᱫᱤ 10ᱴᱤ ᱢᱤᱫ ᱴᱷᱮᱡ ᱵᱚᱡᱷᱟ ᱞᱮᱠᱷᱟᱡ, ᱚᱱᱟ ᱢᱤᱫ ᱦᱚᱲ ᱛᱮ ᱨᱟᱹᱯᱩᱫ ᱫᱟᱲᱮᱭᱟᱜᱼᱟ? ᱵᱟᱭ ᱨᱟᱹᱯᱩᱫ ᱫᱟᱲᱮᱭᱟᱜᱼᱟ᱾ ᱛᱚ ᱛᱮᱦᱮᱧ ᱚᱱᱮ ᱚᱱᱠᱟ ᱟᱵᱚ ᱥᱟᱱᱛᱟᱞ ᱥᱚᱢᱟᱡᱽ ᱫᱚ ᱪᱷᱤᱝ ᱪᱷᱟᱹᱛᱩᱨ ᱪᱟᱵᱟᱣ ᱠᱟᱱᱟ ᱵᱚᱱ᱾ ᱟᱵᱚᱣᱟᱜ ᱮᱠᱛᱟ ᱵᱟᱹᱱᱩᱜᱼᱟ, ᱟᱵᱚᱣᱟᱜ ᱡᱩᱢᱤᱫ ᱵᱟᱹᱱᱩᱜᱼᱟ, ᱟᱵᱚᱣᱟᱜ ᱠᱳᱱᱳ ᱫᱟᱲᱮ ᱵᱟᱹᱱᱩᱜᱼᱟ᱾ ᱛᱮᱦᱮᱧ ᱟᱵᱚ ᱱᱤᱭᱟᱹ ᱵᱷᱟᱨᱚᱛ ᱵᱚᱨᱥᱚ ᱨᱮ ᱟᱵᱚ 40 ᱠᱳᱴᱤ ᱟᱵᱚ ᱥᱟᱱᱛᱟᱞ ᱦᱮᱱᱟᱜ ᱵᱚᱱᱟ, ᱠᱤᱱᱛᱩ 40 ᱠᱳᱴᱤ ᱨᱮ ᱵᱟᱝ ᱫᱚ ᱠᱳᱱᱳ ᱡᱟᱭᱜᱟ ᱨᱮ ᱮᱢᱮᱞᱮ ᱦᱮᱱᱟᱜ ᱠᱚ, ᱵᱟᱝ ᱫᱚ ᱢᱚᱡᱽ ᱛᱮ ᱮᱢᱯᱤ ᱦᱮᱱᱟᱜ ᱠᱚ, ᱵᱟᱝ ᱫᱚ ᱢᱚᱡᱽ ᱛᱮ ᱢᱩᱠᱷᱤᱭᱟᱹ ᱠᱚ ᱡᱤᱛᱟᱹᱣ ᱫᱟᱲᱮᱭᱟᱜ ᱠᱟᱱ, ᱵᱟᱝ ᱫᱚ ᱠᱳᱱᱳ ᱡᱟᱭᱜᱟ ᱨᱮ ᱢᱮᱢᱵᱟᱨ ᱠᱚ ᱡᱤᱛᱟᱹᱣ ᱫᱟᱲᱮᱭᱟᱜ ᱠᱟᱱ᱾ ᱪᱮᱫᱟᱜ? ᱢᱤᱫᱴᱟᱝ ᱡᱟᱭᱜᱟ ᱨᱮ ᱟᱵᱚᱣᱟᱜ ᱮᱠᱛᱟ ᱵᱟᱹᱱᱩᱜᱼᱟ, ᱟᱵᱚᱣᱟᱜ ᱡᱩᱢᱤᱫ ᱵᱟᱹᱱᱩᱜᱼᱟ᱾ ᱛᱟᱨ ᱥᱟᱛᱷᱮ ᱥᱟᱛᱷᱮ ᱟᱵᱚ ᱫᱚ ᱞᱟᱦᱟ ᱨᱮᱱᱟᱜ ᱠᱟᱞᱪᱟᱨ, ᱞᱟᱦᱟ ᱨᱮᱱᱟᱜ ᱴᱨᱮᱰᱤᱥᱚᱱᱟᱞ ᱟᱵᱚ ᱵᱚᱱ ᱯᱷᱚᱞᱳ ᱟᱹᱜᱩᱭᱮᱫᱟ᱾ ᱟᱵᱚ ᱡᱟᱦᱟᱱᱟᱜ ᱟᱵᱚᱣᱟᱜ ᱥᱚᱢᱟᱡᱽ ᱨᱮ ᱢᱤᱫᱴᱟᱝ ᱯᱚᱨᱤᱵᱚᱨᱛᱚᱱ ᱫᱚᱨᱠᱟᱨ, ᱚᱱᱟ ᱯᱚᱨᱤᱵᱚᱨᱛᱚᱱ ᱟᱵᱚ ᱵᱟᱵᱚᱱ ᱟᱹᱜᱩᱭᱮᱫᱟ᱾ ᱟᱵᱚ ᱵᱤᱪᱟᱹᱨ, ᱜᱩᱱᱟᱹᱱ, ᱪᱤᱱᱛᱟᱹ, ᱩᱭᱦᱟᱹᱨ ᱳᱭ ᱥᱮᱫᱟᱭ ᱜᱮ ᱦᱮᱱᱟᱜ ᱛᱟᱵᱚᱱᱟ᱾ ᱟᱵᱚ ᱚᱱᱟ ᱠᱷᱚᱡ ᱞᱟᱦᱟ ᱵᱟᱦᱨᱮ ᱩᱰᱩᱠᱚᱜ ᱫᱚᱨᱠᱟᱨ᱾ ᱥᱚᱪ ᱪᱤᱱᱛᱟᱹ ᱟᱵᱚ ᱞᱟᱦᱟ ᱥᱮᱫ ᱫᱚᱨᱠᱟᱨ᱾ ᱡᱮ ᱟᱵᱚᱣᱟᱜ ᱵᱟᱯᱞᱟ ᱵᱤᱦᱟᱹ ᱱᱤᱛᱚᱜ ᱮᱠᱵᱟᱨᱮ ᱡᱮᱭᱥᱮ ᱞᱟᱦᱟᱛᱮ 7 ᱫᱤᱱ ᱫᱷᱟᱹᱵᱤᱡ ᱪᱟᱞᱟᱜ ᱠᱟᱱᱟ, ᱱᱤᱛᱚᱜ ᱪᱤᱠᱟᱛᱮ 2 ᱫᱤᱱ 1 ᱫᱤᱱ ᱨᱮᱠᱚ ᱯᱩᱨᱟᱹᱣ ᱫᱟ, ᱪᱟᱵᱟᱭ ᱫᱟᱠᱚ ᱥᱮ ᱵᱟᱠᱚ ᱪᱟᱵᱟᱭᱮᱫᱟ? ᱟᱫᱚ ᱱᱚᱝᱠᱟ ᱥᱟᱱᱟᱢᱟᱜ ᱟᱵᱚ ᱚᱠᱟ ᱚᱠᱟ ᱠᱚ ᱟᱵᱚ ᱥᱚᱢᱟᱡᱽ ᱨᱮ ᱵᱟᱹᱲᱤᱡ ᱡᱤᱱᱤᱥ ᱦᱮᱱᱟᱜᱼᱟ, ᱚᱱᱟ ᱠᱚ ᱩᱰᱩᱠ ᱜᱤᱰᱤ ᱦᱩᱭᱩᱜᱼᱟ᱾ ᱚᱱᱟ ᱵᱟᱨᱮᱛᱮ ᱱᱤᱭᱟᱹ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱠᱟᱹᱢᱤ ᱠᱟᱱᱟ᱾ ᱠᱷᱟᱹᱞᱤ ᱛᱤᱦᱤᱧ ᱮᱠᱛᱟ, ᱛᱤᱦᱤᱧ ᱫᱷᱚᱨᱚᱢ, ᱟᱵᱚᱣᱟᱜ ᱡᱩᱫᱤ ᱫᱷᱚᱨᱚᱢ ᱵᱟᱝ ᱛᱟᱦᱮᱱ ᱛᱟᱢᱟ, ᱛᱟᱦᱚᱞᱮ ᱛᱤᱦᱤᱧ ᱟᱵᱚ ᱛᱤᱦᱤᱧ ᱠᱷᱚᱱ 50 ᱥᱟᱞ ᱵᱟᱫ ᱟᱵᱚ ᱥᱟᱱᱛᱟᱞ ᱵᱟᱵᱚᱱ ᱛᱟᱦᱮᱱᱟ᱾ ᱛᱟᱦᱮᱱ ᱜᱮᱭᱟᱵᱚᱱ, ᱦᱚᱭᱛᱳ ᱟᱵᱚ ᱵᱚᱱ ᱢᱩᱥᱞᱟᱹᱜᱼᱟ, ᱦᱚᱭᱛᱳ ᱟᱵᱚ ᱵᱚᱱ ᱵᱷᱟᱹᱴᱤᱭᱟᱹᱜᱼᱟ, ᱦᱚᱭᱛᱳ ᱟᱵᱚ ᱵᱚᱱ ᱦᱤᱱᱫᱩᱜᱼᱟ, ᱠᱳᱱᱳ ᱡᱟᱹᱛᱤ ᱥᱚᱸᱜᱮ ᱟᱵᱚᱨᱮᱱ ᱠᱩᱲᱤ, ᱟᱵᱚᱨᱮᱱ ᱠᱚᱲᱟ ᱠᱚ ᱟᱹᱜᱩ ᱠᱚᱣᱟ ᱟᱨ ᱟᱵᱚᱣᱟᱜ ᱱᱟᱢ ᱱᱤᱥᱟᱹᱱᱟ ᱟᱫ ᱪᱟᱵᱟᱜᱼᱟ᱾ ᱛᱚᱠᱷᱚᱱ ᱤᱛᱤᱦᱟᱥ ᱨᱮ ᱚᱞ ᱛᱟᱦᱮᱱᱟ, ᱢᱤᱫ ᱡᱩᱜᱽ ᱨᱮ ᱜᱤᱫᱽᱨᱟᱹ ᱠᱚ ᱯᱟᱲᱦᱟᱣᱟ, ᱜᱚᱲᱚᱢ ᱜᱤᱫᱽᱨᱟᱹ, "एक जमाना में इस देश में आदिवासी हुआ करता था।" ᱤᱛᱤᱦᱟᱥ ᱨᱮᱠᱚ ᱯᱟᱲᱦᱟᱣᱟ, "ᱦᱟᱺᱰᱤ ᱯᱟᱹᱣᱨᱟᱹ ᱧᱩ ᱠᱮ ᱥᱚᱛᱟᱞ ᱦᱚᱠᱮ ᱨᱮᱦᱛᱟ ᱛᱷᱟ, ᱛᱩᱢᱫᱟᱜ ᱴᱟᱢᱟᱠ ᱢᱟᱫᱚᱞ ᱢᱮ ᱵᱟᱡᱟ ᱠᱮ ᱱᱟᱪ ᱜᱟᱱ ᱠᱟᱨᱛᱟ ᱛᱷᱟ", ᱱᱚᱝᱠᱟ ᱢᱤᱫᱴᱟᱝ ᱤᱛᱤᱦᱟᱥ ᱠᱚ ᱯᱟᱲᱦᱟᱣᱟ᱾ ᱪᱮᱫᱟᱜ ᱛᱤᱦᱤᱧ ᱡᱩᱫᱤ ᱟᱵᱚ ᱫᱚ ᱮᱠᱛᱟ, ᱟᱵᱚᱣᱟᱜ ᱞᱟᱭ ᱞᱟᱠᱪᱟᱨ ᱵᱟᱹᱭ ᱵᱟᱹᱭ ᱛᱮ ᱢᱮᱥᱟᱞ ᱪᱟᱵᱟᱣ ᱠᱟᱱᱟ, ᱛᱚ ᱟᱵᱚ ᱪᱤᱠᱟᱛᱮ ᱢᱤᱫ ᱴᱷᱮᱡ ᱟᱵᱚᱣᱟᱜ ᱚᱠᱟᱴᱟᱜ ᱠᱟᱞᱪᱟᱨ ᱠᱟᱱ ᱛᱟᱵᱚᱱᱟ, ᱚᱱᱟ ᱥᱟᱡᱟᱣ ᱠᱟᱛᱮ ᱟᱵᱚ ᱞᱟᱦᱟ ᱥᱮᱫ ᱵᱚᱱ ᱵᱟᱲᱦᱟᱣ ᱤᱫᱤᱭᱟ? ᱛᱤᱦᱤᱧ ᱱᱚᱜᱼᱚᱭ ᱚᱞᱪᱤᱠᱤ, ᱱᱚᱜᱼᱚᱭ ᱡᱮ ᱟᱵᱚ ᱚᱞᱪᱤᱠᱤ ᱦᱮᱱᱟᱜᱼᱟ, ᱟᱵᱚ ᱚᱞᱪᱤᱠᱤ ᱨᱟᱥᱴᱨᱤᱭᱚ ᱥᱚᱝᱵᱤᱫᱷᱟᱱ ᱚᱱᱩᱥᱩᱪᱤᱛ 8 ᱥᱤᱰᱩᱞ ᱨᱮ ᱥᱟᱢᱤᱞ ᱟᱠᱟᱱᱟ 2003 ᱨᱮ᱾ ᱠᱤᱱᱛᱩ ᱮᱱ ᱨᱮᱦᱚᱸ ᱟᱵᱚ ᱵᱤᱦᱟᱨ ᱨᱮ ᱱᱤᱛ ᱯᱚᱨᱡᱚᱱᱛᱚ ᱚᱞᱪᱤᱠᱤ ᱵᱟᱝ ᱞᱟᱹᱜᱩ ᱟᱠᱟᱱᱟ᱾ ᱵᱤᱦᱟᱨ ᱨᱮ ᱟᱜᱟᱨ ᱚᱞᱪᱤᱠᱤ ᱞᱟᱹᱜᱩ ᱞᱮᱱᱠᱷᱟᱡ, ᱛᱚ ᱛᱤᱱᱟᱹᱜ ᱥᱟᱱᱛᱷᱟᱞ ᱟᱹᱛᱩ ᱦᱮᱱᱟᱜᱼᱟ, ᱛᱤᱱᱟᱹᱜ ᱟᱹᱛᱩ ᱟᱹᱛᱩ ᱨᱮ ᱥᱟᱱᱛᱷᱟᱞ ᱟᱹᱛᱩ ᱯᱤᱪᱷᱮ ᱨᱮ ᱥᱠᱩᱞ ᱦᱮᱱᱟᱜᱼᱟ, ᱚᱱᱟ ᱨᱮ ᱢᱤᱢᱤᱫ ᱜᱚᱴᱮᱡ ᱢᱟᱥᱴᱟᱨ ᱠᱚ ᱤᱭᱟᱹᱜᱼᱟ, ᱱᱤᱭᱩᱠᱛᱤᱜᱼᱟ᱾ ᱚᱱᱟᱛᱮ ᱛᱟᱦᱚᱞᱮ ᱟᱵᱚᱨᱮᱱ ᱛᱮᱦᱮᱧ ᱢᱤᱫᱴᱟᱝ ᱚᱲᱟᱜ ᱨᱮ ᱢᱤᱫ ᱦᱚᱲ ᱪᱟᱹᱠᱨᱤ ᱧᱟᱢ ᱞᱮᱠᱷᱟᱡ, ᱛᱟᱦᱚᱞᱮ ᱪᱮᱠᱟ ᱯᱨᱳᱜᱨᱮᱥᱚᱜᱼᱟ, ᱩᱱᱱᱚᱛᱤᱜᱼᱟ? ᱛᱟᱦᱚᱞᱮ ᱚᱱᱟ ᱟᱹᱛᱩ ᱨᱮᱱ, ᱚᱱᱟ ᱚᱲᱟᱜ ᱨᱮᱱ ᱦᱚᱲ ᱢᱤᱫᱴᱟᱝ ᱥᱤᱠᱠᱷᱤᱛᱚ ᱦᱟᱨ ᱨᱮᱠᱚ, ᱩᱱᱱᱚᱛᱤ ᱰᱟᱦᱟᱨ ᱨᱮᱠᱚ ᱪᱟᱞᱟᱜᱼᱟ᱾ ᱩᱱᱤ ᱥᱚᱸᱜᱮ ᱥᱚᱸᱜᱮ ᱛᱮ ᱟᱡᱨᱮᱱ ᱦᱚᱯᱚᱱ ᱜᱤᱫᱽᱨᱟᱹ, ᱜᱚᱲᱚᱢ ᱜᱤᱫᱽᱨᱟᱹ, ᱡᱚᱛᱚ ᱦᱚᱲ ᱢᱤᱫᱴᱟᱝ ᱜᱮᱭᱟᱱᱤ ᱰᱟᱦᱟᱨ ᱠᱚ ᱧᱟᱢᱟ᱾ ᱛᱟᱦᱚᱞᱮ ᱚᱱᱟ ᱥᱚᱸᱜᱮ ᱥᱚᱸᱜᱮ ᱛᱮ ᱩᱱᱤ ᱢᱟᱥᱴᱟᱨ ᱞᱮᱱᱠᱷᱟᱡ ᱚᱱᱟ ᱟᱹᱛᱩ ᱨᱮᱱ ᱦᱚᱲ ᱦᱚᱸ ᱩᱱᱤ ᱦᱚᱸᱭ ᱟᱹᱭᱩᱨ ᱤᱫᱤ ᱠᱚᱣᱟ, ᱪᱮᱫ ᱞᱮᱠᱟᱛᱮ ᱞᱟᱦᱟᱜ ᱦᱩᱭᱩᱜᱼᱟ᱾ ᱛᱟᱦᱚᱞᱮ ᱟᱵᱚᱣᱟᱜ ᱥᱚᱢᱟᱡᱽ ᱵᱟᱹᱭ ᱵᱟᱹᱭ ᱛᱮ ᱞᱟᱦᱟ ᱪᱟᱞᱟᱜᱼᱟ᱾ ᱛᱚ ᱛᱤᱦᱤᱧ ᱱᱚᱜᱼᱚᱭ ᱡᱮ ᱟᱵᱚᱣᱟᱜ ᱵᱷᱟᱥᱟ, ᱚᱠᱟᱴᱟᱜ ᱵᱷᱟᱥᱟ ᱠᱟᱱᱟ, ᱱᱚᱜᱼᱚᱭ ᱡᱮ ᱟᱵᱚ ᱨᱚᱲ ᱟᱲᱟᱝ ᱵᱚᱱ ᱨᱚᱲᱮᱫ ᱠᱟᱱ, ᱛᱤᱦᱤᱧ ᱡᱩᱜᱽ ᱡᱩᱜᱽ ᱛᱮ ᱱᱚᱝᱠᱟ ᱪᱟᱵᱟᱣ ᱠᱟᱱᱟ ᱡᱮ ᱡᱟᱦᱟᱸᱭ ᱚᱞᱚᱜ ᱯᱟᱲᱦᱟᱜ ᱠᱟᱱᱟ ᱠᱚ, ᱱᱟᱥᱮᱭᱟᱜ ᱠᱚ ᱡᱟᱹᱥᱛᱤ ᱧᱚᱜ ᱠᱚ ᱚᱞᱚᱜ ᱯᱟᱲᱦᱟᱜ ᱠᱟᱱ ᱠᱷᱟᱡ ᱟᱵᱚᱣᱟᱜ ᱥᱟᱱᱛᱟᱞᱤ ᱵᱷᱟᱥᱟ ᱠᱚ ᱟᱹᱲᱤᱥᱟᱜ ᱠᱟᱱᱟ᱾ ᱛᱚᱠᱷᱚᱱ ᱫᱚ ᱫᱤᱠᱩ ᱛᱮ ᱦᱟᱭ ᱦᱮᱞᱳ, ᱮᱠᱵᱟᱨᱮ ᱵᱟᱝᱞᱟ ᱛᱮ ᱭᱟ ᱦᱤᱱᱫᱤ ᱛᱮ ᱨᱚᱲ ᱥᱩᱨᱩ ᱠᱮᱫᱟ᱾ ᱛᱚᱠᱷᱚᱱ ᱫᱚ ᱞᱟᱡᱟᱣ ᱮ ᱟᱹᱭᱠᱟᱹᱣ ᱮᱫᱟ ᱦᱚᱲ ᱨᱚᱲ, ᱰᱚᱵᱚᱜ ᱡᱚᱦᱟᱨ ᱦᱚᱸ ᱞᱟᱡᱟᱣ ᱜᱮ ᱟᱹᱭᱠᱟᱹᱣ ᱮᱫᱟ ᱦᱚᱲ ᱥᱟᱢᱟᱝ ᱨᱮ᱾ ᱟᱨ ᱩᱱᱠᱩ ᱫᱚ ᱴᱷᱤᱠ ᱠᱟᱴᱟ ᱠᱚ ᱥᱟᱵᱚᱜ ᱠᱟᱱᱟ, ᱩᱱᱠᱩ ᱫᱚ ᱟᱵᱚ ᱵᱟᱡᱟᱨ ᱵᱤᱦᱟᱹᱨ ᱡᱟᱦᱟᱸ ᱠᱚᱨᱮ, ᱟᱨ ᱟᱵᱚ ᱦᱚᱲ ᱫᱚᱵᱚᱱ ᱞᱟᱡᱟᱜ ᱠᱟᱱᱟ᱾ ᱟᱨᱮ, ᱟᱢᱟᱜ ᱴᱨᱮᱰᱤᱥᱚᱱᱟᱞ ᱠᱟᱱᱟ, ᱚᱠᱟ ᱠᱷᱚᱱ ᱡᱟᱱᱟᱢ ᱟᱠᱟᱱᱟ, ᱚᱱᱟᱢ ᱵᱟᱹᱜᱤᱭᱟᱜ ᱠᱷᱟᱡ ᱫᱚ ᱟᱢ ᱫᱚ ᱪᱤᱞᱤ ᱠᱟᱱᱟᱢ? ᱦᱚᱲ ᱠᱟᱱᱟᱢ? ᱟᱢ ᱦᱚᱲ ᱵᱟᱝ ᱠᱟᱱᱟᱢ᱾ ᱴᱷᱤᱠ ᱜᱮᱭᱟ, ᱛᱚ ᱱᱤᱭᱟᱹ ᱠᱚ ᱡᱤᱱᱤᱥ ᱟᱵᱚ ᱥᱟᱸᱡᱚ ᱦᱩᱣᱟ ᱫᱚᱨᱠᱟᱨ᱾ ᱟᱵᱚ ᱱᱤᱭᱟᱹ ᱠᱚ ᱵᱟᱹᱭ ᱵᱟᱹᱭ ᱛᱮ ᱟᱫᱚᱜ ᱠᱟᱱ ᱛᱟᱵᱚᱱᱟ᱾ ᱛᱚ ᱛᱤᱦᱤᱧ ᱟᱵᱚ ᱡᱩᱫᱤ ᱱᱤᱭᱟᱹ ᱠᱚ ᱡᱤᱱᱤᱥ ᱵᱟᱵᱚᱱ ᱪᱟᱨᱪᱟ ᱞᱮᱠᱷᱟᱡ, ᱵᱟᱵᱚᱱ ᱵᱤᱪᱟᱹᱨ ᱞᱮᱠᱷᱟᱡ, ᱢᱟᱹᱡᱷᱤ ᱢᱟᱹᱡᱷᱤ ᱡᱩᱫᱤ ᱵᱟᱵᱚᱱ ᱫᱩᱲᱩᱵ ᱞᱮᱱᱠᱷᱟᱡ, ᱛᱟᱦᱞᱮ ᱱᱤᱭᱟᱹ ᱠᱚ ᱠᱟᱛᱷᱟ ᱵᱟᱝ ᱵᱟᱧᱪᱟᱜᱼᱟ᱾ ᱟᱱᱮ ᱣᱟᱞᱟ ᱫᱤᱱ ᱨᱮ ᱩᱱᱤ ᱦᱚᱸ ᱦᱟᱭ ᱦᱮᱞᱳ, ᱩᱱᱤ ᱦᱚᱸ ᱥᱚᱦᱚᱨ ᱨᱮ ᱪᱟᱞᱟᱜᱼᱟ, ᱩᱱᱤ ᱦᱚᱸ ᱮᱠᱵᱟᱨᱮ ᱫᱤᱠᱩ ᱥᱚᱸᱜᱮ ᱜᱟᱞᱢᱟᱨᱟᱣ, ᱫᱤᱠᱩ ᱥᱚᱸᱜᱮ, ᱛᱟᱦᱞᱮ ᱩᱱᱤ ᱢᱟ ᱟᱡ ᱨᱮᱱ ᱜᱤᱫᱽᱨᱟᱹ ᱢᱟ ᱠᱟᱹᱴᱤᱡ ᱠᱷᱚᱱ ᱚᱸᱰᱮ ᱵᱟᱨᱦᱮ ᱨᱮ ᱦᱮᱱᱟᱭᱟ, ᱛᱚ ᱩᱱᱤᱭᱟᱜ ᱚᱠᱟᱴᱟᱜ ᱟᱵᱚᱣᱟᱜ ᱵᱷᱟᱥᱟ ᱠᱟᱱᱟ, ᱥᱟᱱᱛᱟᱞᱤ ᱵᱷᱟᱥᱟ ᱠᱟᱱᱟ, ᱚᱱᱟ ᱢᱟᱭ ᱦᱤᱲᱤᱧ ᱠᱮᱫ, ᱩᱱᱤ ᱢᱟ ᱫᱤᱠᱩ ᱵᱷᱟᱥᱟ ᱛᱮᱜᱮ ᱨᱚᱲᱟ᱾ ᱛᱚ ᱩᱱᱤ ᱫᱤᱠᱩ ᱵᱷᱟᱥᱟ ᱨᱚᱲᱮ ᱮᱦᱚᱵ ᱠᱮᱫ ᱠᱷᱟᱡ, ᱛᱟᱦᱞᱮ ᱩᱱᱤ ᱫᱤᱠᱩ ᱠᱩᱲᱤ ᱵᱟᱹᱦᱩ ᱠᱩᱲᱤ ᱜᱮᱭᱟ ᱩᱱᱤ ᱢᱟ᱾ ᱟᱨ ᱫᱤᱠᱩ ᱠᱩᱲᱤ ᱵᱟᱹᱦᱩ ᱠᱩᱲᱤ ᱞᱮᱠᱷᱟᱱ ᱟᱵᱮᱱ ᱛᱤᱱᱟᱹᱜ ᱫᱤᱱ ᱦᱟᱲᱟᱢ ᱵᱩᱰᱷᱤ ᱦᱮᱱᱟᱜ ᱵᱮᱱᱟ, ᱤᱱᱟᱹᱜ ᱫᱤᱱ ᱚᱱᱟ ᱚᱲᱟᱜ ᱨᱮ ᱦᱚᱲ ᱥᱟᱱᱛᱟᱲ ᱵᱷᱟᱥᱟ ᱪᱟᱞᱟᱜ ᱯᱚᱨᱮᱛᱮ᱾ ᱟᱫᱚ ᱚᱱᱠᱟ ᱜᱮ ᱯᱨᱚᱛᱮᱠᱴᱤ ᱚᱲᱟᱜ ᱨᱮ ᱯᱨᱚᱛᱮᱠᱴᱤ ᱦᱚᱲ ᱥᱚᱸᱜᱮ ᱚᱱᱠᱟ ᱦᱩᱭ ᱞᱮᱱᱠᱷᱟᱱ ᱛᱮᱦᱮᱧ ᱠᱷᱚᱱ 50 ᱥᱟᱞ ᱵᱟᱫ ᱟᱵᱚ ᱱᱟᱢ ᱱᱤᱥᱟᱱᱟ ᱟᱫ ᱪᱟᱵᱟᱜ ᱛᱟᱵᱚᱱᱟ᱾ ᱟᱵᱚ ᱥᱟᱱᱛᱟᱲ ᱠᱟᱱᱟ ᱵᱚᱱ, ᱟᱵᱚ ᱥᱟᱱᱛᱟᱲᱟᱜ ᱠᱳᱱᱳ ᱨᱤᱛᱤ ᱨᱮᱣᱟᱡᱽ ᱠᱳᱱᱳ ᱪᱮᱫ ᱦᱚᱸ ᱵᱟᱝ ᱛᱟᱦᱮᱱᱟ᱾ ᱛᱟᱦᱮᱱ ᱜᱮᱭᱟ ᱵᱚᱱ, ᱠᱤᱱᱛᱩ ᱥᱟᱱᱛᱟᱲ ᱫᱚ ᱵᱟᱝ, ᱢᱟᱱᱮ ᱡᱚᱛᱚ ᱟᱫ ᱪᱟᱵᱟᱜᱼᱟ᱾ ᱛᱚ ᱛᱤᱦᱤᱧ ᱟᱵᱚ ᱱᱤᱭᱟᱹ ᱠᱚ ᱵᱤᱥᱚᱭ ᱛᱮ ᱟᱵᱚ ᱜᱚᱢᱵᱷᱤᱨ ᱮᱠᱵᱟᱨᱮ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱮᱠᱵᱟᱨᱮ ᱢᱚᱬᱮ ᱦᱚᱲ ᱱᱩᱠᱩ ᱱᱤᱭᱟᱹ ᱮᱠᱵᱟᱨᱮ ᱱᱤᱭᱟᱹ ᱵᱤᱪᱟᱹᱨ ᱫᱚᱨᱠᱟᱨ, ᱟᱹᱛᱩ ᱟᱹᱛᱩ ᱨᱮ ᱵᱤᱪᱟᱹᱨ ᱫᱚᱨᱠᱟᱨ, ᱟᱨ ᱫᱩᱲᱩᱵᱚᱜ ᱫᱚᱨᱠᱟᱨ, ᱟᱵᱚ ᱱᱤᱭᱟᱹ ᱠᱚ ᱵᱤᱥᱚᱭ ᱛᱮ ᱮᱠᱵᱟᱨᱮ ᱜᱟᱞᱢᱟᱨᱟᱜ ᱫᱚᱨᱠᱟᱨ᱾ ᱛᱟᱨ ᱥᱟᱛᱷᱮ ᱥᱟᱛᱷᱮ ᱟᱹᱫᱤᱵᱟᱹᱥᱤ ᱥᱮᱸᱜᱮᱞ ᱚᱵᱷᱤᱭᱟᱱ ᱛᱮᱦᱮᱧ ᱟᱵᱚᱣᱟᱜ ᱥᱚᱢᱟᱡᱽ ᱨᱮ ᱟᱸᱫᱷᱟ ᱯᱟᱹᱛᱭᱟᱹᱣ ᱦᱮᱱᱟᱜᱼᱟ᱾ ᱟᱵᱚᱣᱟᱜ ᱟᱸᱫᱷᱟ ᱯᱟᱹᱛᱭᱟᱹᱣ, ᱱᱤᱭᱟᱹ ᱟᱸᱫᱷᱟ ᱯᱟᱹᱛᱭᱟᱹᱣ ᱪᱤᱠᱟ ᱛᱮᱵᱚᱱ ᱪᱟᱵᱟᱭᱟ, ᱱᱤᱭᱟᱹ ᱵᱟᱨᱮᱛᱮ ᱮᱠᱵᱟᱨᱮ ᱵᱤᱥᱮᱥ ᱜᱮᱦᱨᱟᱭ ᱵᱷᱟᱵᱮ ᱮᱠᱵᱟᱨᱮ ᱢᱟᱱᱮ ᱜᱟᱞᱢᱟᱨᱟᱣ ᱨᱮᱱᱟᱜ ᱫᱚᱨᱠᱟᱨ᱾ ᱛᱮᱦᱮᱧ ᱟᱸᱫᱷᱟ ᱯᱟᱹᱛᱭᱟᱹᱣ, ᱦᱟᱹᱱᱤ ᱱᱤᱭᱟᱹ ᱚᱲᱟᱜ ᱨᱮᱱ ᱮᱠᱵᱟᱨᱮ ᱚᱠᱚᱭᱴᱟᱜ ᱚᱥᱩᱵᱤᱫᱷᱟᱜ ᱠᱟᱱᱟ, ᱰᱟᱠᱛᱚᱨ ᱴᱷᱮᱱ ᱵᱟᱝ ᱤᱫᱤ ᱠᱟᱛᱮ ᱩᱱᱤ ᱫᱚ ᱚᱡᱷᱟ ᱴᱷᱮᱱ ᱪᱟᱞᱟᱜᱼᱟ᱾ ᱟᱨ ᱚᱡᱷᱟ ᱴᱷᱮᱱ ᱪᱟᱞᱟᱜᱼᱟ, ᱟᱨ ᱩᱱᱤ ᱚᱡᱷᱟ ᱫᱚ ᱮᱠᱵᱟᱨᱮ ᱪᱟᱞᱟᱣ ᱠᱟᱛᱮ ᱞᱟᱹᱭ ᱟᱢᱟ, ᱵᱚᱡᱷᱟᱭ ᱞᱟᱫᱮᱭᱟᱢ ᱜᱮᱭᱟ, ᱚᱱᱟ ᱢᱟ ᱠᱟᱛᱷᱟ ᱠᱟᱱ ᱜᱮ᱾ ᱵᱚᱡᱷᱟᱭ ᱞᱟᱫᱮᱭᱟᱢ ᱜᱮᱭᱟ, ᱛᱚ ᱩᱱᱤ ᱚᱡᱷᱟ ᱫᱚᱭ ᱞᱟᱹᱭ ᱟᱢᱟ, ᱟᱢᱟᱜ ᱚᱲᱟᱜ ᱠᱷᱚᱡ ᱯᱩᱨᱩᱵ ᱥᱮᱫ, ᱯᱩᱨᱩᱵ ᱠᱷᱚᱡ ᱫᱚᱠᱷᱤᱱ ᱥᱮᱫ, ᱫᱚᱠᱷᱤᱱ ᱥᱮᱫ ᱠᱷᱚᱡ ᱩᱛᱛᱚᱨ ᱥᱮᱫ, ᱩᱛᱛᱚᱨ ᱥᱮᱫ ᱯᱩᱨᱩᱵ ᱯᱚᱪᱷᱤᱢ ᱚᱠᱚᱭ ᱛᱟᱦᱮᱱ ᱠᱟᱱᱟ? ᱱᱤᱡᱮᱨ ᱵᱚᱭᱦᱟ ᱜᱮ, ᱠᱟᱠᱟ ᱠᱚ, ᱢᱟᱢᱟ ᱠᱚ, ᱵᱷᱟᱭ ᱛᱚ, ᱱᱩᱠᱩ ᱜᱮ ᱛᱷᱚᱲᱟ ᱛᱟᱦᱮᱱᱟ᱾ ᱢᱚᱱ ᱢᱚᱱ ᱛᱮ ᱩᱱᱤ ᱫᱚ ᱚᱡᱷᱟ ᱴᱷᱮᱡ ᱪᱟᱞᱟᱣ ᱞᱮᱱᱠᱷᱟᱱ ᱩᱱᱤ ᱫᱚ ᱨᱟᱸᱜᱟᱣ ᱟᱠᱟᱱᱟ᱾ ᱴᱷᱤᱠ ᱜᱮᱭᱟ? ᱟᱪᱪᱷᱟ, ᱩᱱᱤ ᱚᱱᱠᱟᱱᱤᱡ ᱚᱡᱷᱟᱭ ᱟᱹᱜᱩ ᱠᱟᱫᱮᱭᱟ, ᱩᱱᱤ ᱠᱷᱚᱱ ᱞᱟᱹᱴᱩᱭᱤᱡ ᱚᱡᱷᱟᱭ ᱩᱱᱤ ᱴᱷᱮᱡ ᱪᱟᱞᱟᱜᱼᱟ᱾ ᱟᱫᱚ ᱩᱱᱠᱤᱱ ᱫᱚ ᱛᱚᱞᱮ ᱛᱚᱞᱮ ᱫᱚ ᱢᱚᱪᱟ ᱛᱮᱫᱚ ᱵᱟᱹᱠᱤᱱ ᱜᱟᱞᱢᱟᱨᱟᱜ ᱠᱟᱱᱟ, ᱠᱤᱱᱛᱩ ᱛᱚᱞᱮ ᱛᱚᱞᱮ ᱛᱮᱫᱚ ᱠᱤᱱ ᱯᱩᱨᱟᱹ ᱨᱟᱸᱜᱟᱣ ᱴᱷᱟᱠᱟᱣ ᱠᱟᱱᱟ᱾ ᱛᱚ ᱱᱚᱝᱠᱟ ᱛᱮ ᱢᱤᱫᱴᱟᱝ ᱥᱚᱢᱟᱡᱽ ᱵᱟᱹᱲᱤᱡᱚᱜ ᱠᱟᱱᱟ᱾ ᱴᱷᱤᱠ ᱜᱮᱭᱟ? ᱛᱚ ᱱᱤᱭᱟᱹ ᱮᱠᱵᱟᱨᱮ ᱱᱤᱭᱟᱹ ᱠᱚ ᱡᱤᱱᱤᱥ, ᱱᱤᱭᱟᱹ ᱫᱚ ᱟᱸᱫᱷᱟ ᱯᱟᱹᱛᱭᱟᱹᱣ, ᱱᱤᱭᱟᱹ ᱟᱸᱫᱷᱟ ᱯᱟᱹᱛᱭᱟᱹᱣ ᱨᱮ ᱵᱟᱹᱭ ᱵᱟᱹᱭ ᱛᱮᱵᱚᱱ ᱵᱟᱹᱜᱤᱭᱟ᱾ ᱟᱸᱫᱷᱟ ᱯᱟᱹᱛᱭᱟᱹᱣ ᱫᱚ ᱪᱮᱫ ᱦᱚᱸ ᱵᱟᱝ ᱠᱟᱱᱟ᱾ ᱟᱢᱟᱜ ᱢᱚᱱ ᱨᱮ ᱜᱩᱱᱟᱹᱱᱮᱢ ᱟᱹᱜᱩ ᱞᱮᱠᱷᱟᱡ ᱚᱱᱟ ᱠᱟᱱ ᱜᱮᱭᱟ, ᱚᱱᱟ ᱪᱮᱫ ᱦᱚᱸ ᱵᱟᱝ ᱠᱟᱱᱟ᱾ ᱛᱚ ᱟᱸᱫᱷᱟ ᱯᱟᱹᱛᱭᱟᱹᱣ ᱠᱷᱚᱡ ᱪᱤᱠᱟᱛᱮ ᱟᱵᱚ ᱵᱚᱱ ᱛᱮᱦᱮᱧ ᱥᱟᱺᱜᱤᱧ ᱛᱮᱵᱚᱱ ᱪᱟᱞᱟᱜᱼᱟ, ᱱᱤᱭᱟᱹ ᱮᱠᱵᱟᱨᱮ ᱟᱹᱰᱤ ᱢᱟᱨᱟᱝ ᱡᱤᱱᱤᱥ ᱠᱟᱱᱟ᱾ ᱱᱤᱭᱟᱹ ᱟᱸᱫᱷᱟ ᱯᱟᱹᱛᱭᱟᱹᱣ ᱠᱟᱨᱚᱱ ᱛᱮ ᱛᱮᱦᱮᱧ ᱟᱵᱚᱣᱟᱜ ᱥᱚᱢᱟᱡᱽ ᱵᱟᱹᱲᱤᱡ ᱟᱠᱟᱱᱟ᱾ ᱦᱟᱹᱱᱤ ᱥᱚᱸᱜᱮ ᱱᱩᱭ ᱵᱟᱭ ᱫᱩᱲᱩᱵᱼᱟ, ᱱᱩᱭ ᱥᱚᱸᱜᱮ ᱱᱩᱭ ᱵᱟᱭ ᱜᱟᱞᱢᱟᱨᱟᱜᱼᱟ᱾ ᱱᱤᱭᱟᱹ ᱟᱵᱚᱣᱟᱜ ᱮᱠᱛᱟ, ᱛᱚ ᱛᱤᱦᱤᱧ ᱟᱨ ᱡᱚᱛᱚ ᱠᱷᱚᱡ ᱟᱵᱚᱨᱮᱱ ᱵᱚᱸᱜᱟ ᱵᱩᱨᱩ ᱫᱚ ᱡᱚᱛᱚ ᱠᱷᱚᱡ ᱠᱚ ᱫᱟᱲᱮ ᱵᱚᱸᱜᱟ ᱵᱩᱨᱩ ᱠᱟᱱᱟ, ᱟᱨ ᱠᱤᱱᱛᱩ ᱟᱵᱚᱣᱟᱜ ᱵᱚᱸᱜᱟ ᱵᱩᱨᱩ ᱫᱚᱵᱚᱱ ᱵᱟᱹᱜᱤ ᱠᱟᱫᱟ, ᱮᱴᱟᱜ ᱦᱚᱲ ᱨᱮᱱ ᱵᱚᱸᱜᱟ ᱵᱩᱨᱩ ᱵᱚᱱ ᱟᱯᱱᱟᱨ ᱟᱠᱟᱫ ᱠᱚᱣᱟ᱾ ᱛᱤᱦᱤᱧ ᱡᱟᱦᱮᱨ ᱛᱷᱟᱱ, ᱢᱟᱹᱡᱷᱤ ᱛᱷᱟᱱ ᱡᱚᱛᱚ ᱠᱷᱚᱡ ᱫᱟᱲᱮ ᱡᱟᱭᱜᱟ ᱠᱟᱱᱟ᱾ ᱡᱟᱦᱮᱨ ᱛᱷᱟᱱ, ᱢᱟᱹᱡᱷᱤ ᱛᱷᱟᱱ ᱡᱚᱛᱚ ᱠᱷᱚᱡ ᱫᱟᱲᱮ ᱡᱟᱭᱜᱟ ᱠᱟᱱᱟ᱾ ᱚᱱᱟ ᱵᱟᱹᱜᱤ ᱠᱟᱛᱮ ᱟᱵᱚ ᱫᱚ ᱮᱴᱟᱜ ᱨᱮᱵᱚᱱ ᱪᱟᱞᱟᱜ ᱠᱟᱱᱟ᱾ ᱡᱟᱦᱮᱨ ᱛᱷᱟᱱ, ᱢᱟᱹᱡᱷᱤ ᱛᱷᱟᱱ, ᱚᱱᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱱᱤᱭᱟᱹᱭ ᱢᱮᱱᱫᱟ ᱡᱮ ᱟᱞᱮᱭᱟᱜ ᱡᱟᱦᱟᱸ ᱱᱤᱭᱟᱹ ᱠᱚ ᱠᱟᱨᱡᱚᱠᱨᱚᱢ ᱵᱟᱨᱮᱛᱮ ᱟᱞᱮ ᱞᱮ ᱦᱮᱡ ᱟᱠᱟᱱ, ᱛᱚ ᱟᱯᱮ ᱢᱟᱹᱡᱷᱤ ᱫᱩᱲᱩᱵ ᱥᱩᱨᱩᱭ ᱯᱮ᱾ ᱡᱟᱦᱟᱸ ᱴᱷᱮᱱ ᱢᱟᱹᱡᱷᱤ ᱛᱷᱟᱱ ᱦᱮᱱᱟᱜᱼᱟ, ᱚᱸᱰᱮ ᱢᱟᱹᱡᱷᱤ ᱦᱟᱲᱟᱢ ᱫᱟᱨᱟᱭ ᱛᱮ ᱢᱟᱹᱡᱷᱤ ᱛᱷᱟᱱ, ᱢᱟᱹᱡᱷᱤ ᱨᱮ, ᱢᱟᱹᱡᱷᱤ ᱴᱷᱮᱱ ᱫᱟᱜ ᱫᱩᱞ ᱥᱩᱨᱩᱭ ᱯᱮ ᱥᱚᱯᱛᱟ ᱥᱚᱯᱛᱟ᱾ ᱠᱷᱟᱹᱞᱤ ᱥᱚᱸᱜᱮ ᱥᱚᱸᱜᱮ ᱛᱮ ᱛᱤᱦᱤᱧ ᱟᱵᱚ ᱫᱚ ᱢᱟᱹᱡᱷᱤ ᱛᱷᱟᱱ ᱵᱚᱱ ᱵᱟᱹᱜᱤ ᱠᱟᱣᱫᱟ, ᱟᱵᱚᱨᱮᱱ ᱵᱚᱸᱜᱟ ᱵᱩᱨᱩ ᱠᱚ ᱟᱹᱲᱤᱥ ᱟᱠᱟᱱᱟ᱾ ᱟᱢ ᱡᱩᱫᱤ ᱢᱤᱫᱴᱟᱝ ᱵᱟᱵᱟ ᱡᱚᱱᱟ ᱠᱟᱱᱟᱢ ᱟᱨ ᱟᱢᱨᱮᱱ 10ᱴᱤ ᱜᱤᱫᱽᱨᱟᱹ ᱦᱮᱱᱟᱜ ᱠᱚᱣᱟ, ᱟᱨ ᱡᱩᱫᱤ ᱟᱢ ᱡᱩᱫᱤ ᱵᱟᱠᱚ ᱢᱮᱛᱟᱢ ᱠᱷᱟᱡ, ᱠᱤᱪᱨᱤᱡ ᱠᱷᱟᱹᱰᱩᱣᱟᱹ ᱫᱟᱜ ᱫᱟᱠᱟ ᱵᱟᱠᱚ ᱧᱮᱞ ᱟᱢ ᱠᱷᱟᱡ, ᱟᱢ ᱢᱚᱡᱮᱢ ᱟᱹᱭᱠᱟᱹᱣᱟ? ᱢᱚᱡᱮᱢ ᱟᱹᱭᱠᱟᱹᱣᱟ? ᱵᱟᱢ ᱟᱹᱭᱠᱟᱹᱣᱟ᱾ ᱛᱚ ᱚᱱᱠᱟ ᱜᱮ ᱢᱟ ᱟᱵᱚ ᱢᱟᱹᱡᱷᱤ ᱛᱷᱟᱱ, ᱡᱟᱦᱮᱨ ᱛᱷᱟᱱ ᱫᱚᱵᱚᱱ ᱵᱟᱹᱜᱤ ᱠᱟᱣᱫᱟ, ᱮᱴᱟᱜ ᱛᱷᱟᱱ ᱵᱚᱱ ᱟᱯᱱᱟᱨ ᱟᱠᱟᱫᱟ᱾ ᱛᱚ ᱱᱤᱡᱮᱨ ᱢᱟᱹᱡᱷᱤ ᱛᱷᱟᱱ, ᱡᱟᱦᱮᱨ ᱛᱷᱟᱱ ᱟᱹᱰᱤ ᱫᱟᱲᱮ ᱡᱟᱭᱜᱟ ᱠᱟᱱᱟ᱾ ᱚᱱᱟ ᱮᱠᱵᱟᱨᱮ ᱟᱵᱚ, ᱩᱱᱤ ᱫᱚ ᱟᱵᱚ ᱫᱚ ᱵᱟᱦᱟ ᱨᱮ, ᱯᱩᱱᱟᱹᱭ ᱨᱮ ᱛᱚᱠᱷᱚᱱ ᱵᱚᱱ ᱯᱩᱡᱟᱹᱣᱟᱜ ᱠᱟᱱᱟ᱾ ᱵᱟᱝ, ᱱᱤᱛ ᱫᱚ ᱮᱠᱵᱟᱨᱮ ᱥᱚᱯᱛᱟ ᱨᱮ ᱫᱩᱲᱩᱵᱟᱜ ᱫᱚᱨᱠᱟᱨ᱾ ᱥᱚᱯᱛᱟ ᱨᱮ ᱚᱸᱰᱮ ᱫᱩᱲᱩᱵ ᱠᱟᱛᱮ ᱢᱤᱫ ᱞᱚᱴᱟ ᱫᱟᱜ, ᱟᱜᱚᱨᱵᱟᱹᱛᱤ, ᱵᱟᱦᱟ ᱥᱟᱠᱟᱢ ᱠᱩᱞᱟᱹᱣ ᱠᱷᱟᱡ ᱠᱩᱞᱟᱹᱜ ᱛᱟᱢ, ᱵᱟᱝ ᱠᱷᱟᱡ ᱵᱟᱝ᱾ ᱟᱵᱚᱨᱮᱱ ᱵᱚᱸᱜᱟ ᱫᱚ ᱪᱮᱫ ᱦᱚᱸ ᱵᱟᱠᱚ ᱠᱩᱞᱟᱹᱜ᱾ ᱟᱢᱟᱜ ᱞᱚᱴᱟ ᱫᱟᱜ ᱦᱮᱱᱟᱜ ᱠᱷᱟᱡ ᱟᱜᱚᱨᱵᱟᱹᱛᱤ ᱠᱩᱞᱟᱹᱜ ᱢᱮ ᱠᱷᱟᱡ ᱠᱩᱞᱟᱹᱜ ᱠᱟᱱᱟ, ᱵᱟᱝ ᱠᱷᱟᱡ ᱵᱟᱝ᱾ ᱚᱸᱰᱮ ᱠᱷᱚᱡ ᱛᱤᱱᱟᱹᱜ ᱫᱟᱲᱮ ᱦᱮᱱᱟᱜ, ᱤᱧᱟᱹᱜ ᱱᱟᱥᱮᱭᱟᱜ ᱮᱠᱡᱟᱢᱯᱚᱞ ᱤᱧ ᱮᱢᱟ ᱯᱮ ᱠᱟᱱᱟ᱾ ᱜᱟᱹᱭ ᱰᱟᱝᱨᱟ ᱢᱮᱨᱚᱢ ᱯᱩᱥᱤ, ᱢᱤᱫᱴᱟᱝ ᱢᱮᱨᱚᱢ ᱯᱩᱥᱤ ᱱᱟᱣᱟᱱ ᱮᱢ ᱠᱤᱨᱤᱧ ᱟᱹᱜᱩ ᱞᱮᱠᱷᱟᱡ, ᱜᱟᱹᱭ ᱰᱟᱝᱨᱟ ᱥᱤᱢ ᱮᱢ ᱠᱤᱨᱤᱧ ᱟᱹᱜᱩ ᱞᱮᱠᱷᱟᱡ, ᱢᱤᱫ ᱥᱚᱯᱛᱟᱦᱚᱢ ᱛᱚᱞ ᱞᱮᱠᱷᱟᱡ ᱟᱯᱱᱟᱨᱚᱜᱼᱟ ᱥᱮ ᱵᱟᱭ ᱟᱯᱱᱟᱨᱚᱜᱼᱟ? ᱟᱯᱱᱟᱨᱚᱜᱼᱟ᱾ ᱛᱚ ᱤᱧ ᱨᱮᱱ ᱢᱤᱫᱴᱟᱝ ᱢᱮᱨᱚᱢ, ᱚᱲᱟᱜ ᱨᱮ ᱮᱱᱛᱮ ᱢᱤᱫᱴᱟᱝ ᱢᱮᱨᱚᱢ ᱮᱸᱜᱟ ᱟᱫ ᱮᱱᱟ᱾ ᱟᱫ ᱠᱟᱛᱮ ᱨᱮ ᱮᱠᱵᱟᱨᱮ ᱢᱤᱫ ᱢᱟᱥ ᱫᱤᱱ ᱵᱟᱭ ᱧᱟᱢ ᱞᱮᱱᱟ᱾ ᱩᱱᱤ ᱫᱚᱠᱚ ᱛᱚᱞ ᱫᱚᱦᱚ ᱠᱟᱫᱮᱭᱟ᱾ ᱛᱚ ᱩᱱᱤ ᱠᱚ ᱛᱚᱞᱮ ᱠᱟᱱ ᱛᱟᱦᱮᱱᱟ, ᱵᱟᱹᱭᱦᱟᱹᱲ ᱠᱚ ᱤᱫᱤ ᱟᱹᱜᱩᱭᱮᱫᱮ ᱠᱟᱱ ᱛᱟᱦᱮᱱᱟ, ᱟᱫᱚ ᱯᱷᱟᱨᱟᱠ ᱧᱚᱜ ᱨᱮ᱾ ᱟᱫᱚ ᱟᱞᱮ ᱚᱲᱟᱜ ᱨᱮᱱ ᱦᱚᱲ ᱠᱚ ᱢᱮᱱ ᱠᱮᱫᱟ, ᱢᱟᱹᱡᱷᱤ ᱛᱷᱟᱱ ᱨᱮ ᱫᱟᱜ ᱠᱚ ᱫᱩᱞ ᱠᱮᱫᱟ ᱡᱮ ᱟᱞᱮᱨᱮᱱ ᱡᱮ ᱱᱩᱭ ᱢᱮᱨᱚᱢᱮ ᱧᱟᱢ ᱞᱮᱱ ᱠᱷᱟᱡ ᱛᱚ 1 ᱠᱤᱞᱳ ᱵᱟᱛᱟᱥᱟᱧ ᱟᱹᱜᱩ ᱟᱢᱟ, ᱭᱟ ᱦᱟᱯ ᱠᱤᱞᱳ ᱵᱟᱛᱟᱥᱟᱧ ᱟᱹᱜᱩ ᱟᱢᱟ᱾ ᱨᱚᱲ ᱦᱚᱴᱚ ᱠᱮᱫᱟ, ᱢᱤᱫ ᱢᱟᱥ ᱯᱚᱨ ᱛᱟᱦᱮᱸᱭᱮᱱᱟ, ᱦᱤᱲᱤᱧ ᱪᱟᱵᱟ ᱠᱮᱫᱟ ᱠᱚ ᱦᱚᱲ᱾ ᱢᱤᱫ ᱫᱤᱱ ᱮᱢᱚᱱ ᱢᱟᱥ ᱠᱩᱞᱟᱹᱜ ᱟᱹᱣᱨᱤ ᱠᱩᱞᱟᱹᱜ ᱛᱮᱜᱮ ᱢᱤᱫ ᱫᱤᱱ ᱵᱟᱹᱠᱤ ᱛᱟᱦᱮᱸ ᱠᱟᱱᱟ, ᱟᱨ ᱩᱱᱤ ᱢᱮᱨᱚᱢ ᱮᱠᱵᱟᱨᱮ ᱚᱠᱟ ᱠᱷᱚᱡ ᱮᱠᱵᱟᱨᱮ ᱵᱟᱵᱮᱨ ᱱᱤᱭᱮ ᱛᱮ ᱩᱱᱤ ᱫᱟᱹᱲ ᱟᱹᱜᱩ ᱠᱮᱫᱟ᱾ ᱚᱱᱟ ᱦᱚᱸ ᱟᱴᱷᱣᱟᱨ ᱫᱤᱱ ᱜᱮ ᱛᱟᱦᱮᱸ ᱠᱟᱱᱟ, ᱡᱚᱠᱷᱚᱱ ᱢᱟᱹᱡᱷᱤ ᱛᱷᱟᱱ ᱫᱟᱜ ᱫᱩᱞ ᱞᱮ ᱪᱟᱞᱟᱜ ᱠᱟᱱᱟ ᱛᱚᱠᱷᱚᱱ᱾ ᱟᱫᱚ ᱚᱱᱮ ᱚᱱᱠᱟ ᱫᱟᱲᱮ ᱦᱮᱱᱟᱜᱼᱟ, ᱚᱱᱮ ᱚᱱᱠᱟ ᱟᱫᱚ ᱡᱟᱦᱟᱸᱭ ᱢᱮᱨᱚᱢ ᱠᱷᱟᱱ ᱟᱢ ᱫᱚ ᱢᱤᱫ ᱥᱚᱯᱛᱟᱦᱚᱢ ᱛᱚᱞ ᱞᱮᱠᱷᱟᱱ ᱟᱯᱱᱟᱨ ᱠᱚᱣᱟ, ᱛᱟᱦᱞᱮ ᱩᱱᱤ ᱢᱮᱨᱚᱢ ᱫᱚ ᱟᱯᱱᱟᱨ ᱠᱚᱣᱟ ᱮᱴᱟᱜ ᱦᱚᱲ ᱨᱮᱱ᱾ ᱜᱚᱢᱠᱮ᱾ ᱩᱱᱤ ᱢᱮᱨᱚᱢ ᱫᱚ ᱮᱴᱟᱜ ᱦᱚᱲ ᱨᱮᱱ ᱦᱩᱭ ᱠᱚᱜᱼᱟ, ᱟᱯᱱᱟᱨ ᱠᱮᱭᱟᱭ ᱮᱴᱟᱜ ᱠᱚ, ᱠᱤᱱᱛᱩ ᱩᱱᱤ ᱛᱟᱦᱞᱮ ᱜᱩᱱᱟᱹᱱᱚᱜ ᱯᱮ ᱱᱚᱰᱮ ᱤᱧᱟᱹᱜ ᱠᱤᱥᱟᱹ ᱨᱮᱱᱟᱜ ᱩᱫᱽᱫᱮᱥᱥᱚ ᱫᱚ ᱪᱮᱫ ᱠᱟᱱᱟ? ᱤᱧᱟᱹᱜ ᱠᱤᱥᱟᱹ ᱨᱮᱱᱟᱜ ᱩᱫᱽᱫᱮᱥᱥᱚ ᱫᱚ ᱱᱤᱭᱟᱹ ᱠᱟᱱᱟ ᱡᱮ ᱟᱵᱚᱣᱟᱜ ᱢᱟᱹᱡᱷᱤ ᱛᱷᱟᱱ ᱨᱮ ᱛᱤᱱᱟᱹᱜ ᱫᱟᱲᱮ ᱢᱮᱱᱟᱜᱼᱟ, ᱱᱤᱭᱟᱹ ᱤᱧ ᱫᱚ ᱨᱚᱲᱤᱧ ᱢᱮᱱ ᱠᱟᱱᱟ᱾ ᱛᱟᱦᱞᱮ ᱱᱤᱭᱟᱹ ᱟᱯᱮ ᱯᱨᱩᱯᱷ ᱤᱧ ᱮᱢᱟ ᱯᱮ ᱠᱟᱱᱟ ᱡᱮ ᱤᱧᱟᱹᱜ ᱛᱟᱦᱞᱮ ᱟᱵᱚᱣᱟᱜ ᱢᱟᱹᱡᱷᱤ ᱛᱷᱟᱱ ᱨᱮ ᱛᱤᱱᱟᱹᱜ ᱜᱟᱱ ᱫᱟᱲᱮ ᱢᱮᱱᱟᱜᱼᱟ᱾ ᱟᱵᱚ ᱫᱚ ᱡᱟᱦᱮᱨ ᱛᱷᱟᱱ ᱢᱟᱹᱡᱷᱤ ᱛᱷᱟᱱ ᱯᱩᱡᱟᱹᱣᱟᱱ ᱦᱚᱲ ᱠᱟᱱᱟ ᱵᱚᱱ᱾ ᱡᱟᱦᱟᱸᱴᱟᱜ ᱛᱷᱤᱨ ᱦᱚᱪᱚ ᱠᱚ ᱛᱟᱵᱚᱱ ᱯᱮ᱾ ᱡᱟᱦᱮᱨ ᱛᱷᱟᱱ ᱢᱟᱹᱡᱷᱤ ᱛᱷᱟᱱ ᱯᱩᱡᱟᱹᱣᱟᱱ ᱦᱚᱲ ᱠᱟᱱᱟ ᱵᱚᱱ, ᱟᱨ ᱛᱤᱦᱤᱧ ᱫᱚ ᱚᱡᱷᱟ ᱜᱩᱨᱩᱭ ᱦᱤᱡᱩᱜᱼᱟ, ᱵᱟᱹᱲᱤᱡ ᱟᱞᱚᱯᱮ ᱢᱚᱱᱮᱭᱟ, ᱜᱟᱞᱟᱛ ᱟᱹᱭᱠᱟᱹᱜ ᱜᱮᱭᱟ ᱥᱟᱹᱦᱤ ᱠᱟᱛᱷᱟ ᱨᱚᱲ ᱛᱮ᱾ ᱚᱡᱷᱟ ᱜᱩᱨᱩᱭ ᱦᱤᱡᱩᱜᱼᱟ, ᱩᱱᱤ ᱫᱚ ᱟᱢᱨᱮᱱ ᱢᱟᱹᱡᱷᱤ ᱦᱟᱯᱲᱟᱢᱮ ᱧᱩᱢᱮᱭᱟ, ᱛᱟᱦᱞᱮ ᱪᱤᱠᱟᱛᱮᱢ ᱵᱮᱥᱚᱜᱼᱟ? ᱟᱢᱟᱜ ᱚᱲᱟᱜ ᱨᱮ ᱠᱷᱩᱱᱴᱤ, ᱟᱢᱮᱢ ᱚᱱᱟ ᱠᱷᱩᱱᱴᱤᱢ ᱥᱤᱫᱷᱟᱹᱭᱟ ᱛᱚᱵᱮ ᱥᱮ ᱚᱲᱟᱜ ᱫᱚ ᱥᱤᱫᱷᱟᱹᱜᱼᱟ᱾ ᱚᱱᱟ ᱵᱟᱨᱦᱮ ᱠᱷᱚᱡ ᱴᱮᱸᱰᱟᱨ ᱠᱷᱟᱹᱞᱤ ᱴᱮᱸᱰᱟᱨ ᱠᱟᱛᱮ ᱫᱚ ᱤᱭᱟᱹᱜᱼᱟ, ᱥᱤᱫᱷᱟᱹᱜᱼᱟ? ᱵᱟᱝ ᱥᱤᱫᱷᱟᱹᱜᱼᱟ᱾ ᱛᱤᱱᱟᱹᱜ ᱜᱷᱟᱹᱲᱤᱡ ᱩᱱᱤ ᱛᱟᱦᱮᱸ ᱠᱟᱱ, ᱚᱱᱟ ᱴᱮᱸᱰᱟᱨ ᱠᱟᱱ ᱤᱱᱟᱹᱜ ᱜᱷᱟᱹᱲᱤᱡ᱾ ᱛᱚ ᱚᱱᱟ ᱠᱷᱩᱱᱴᱤ ᱟᱢ ᱡᱩᱛ ᱦᱩᱭᱩᱜ ᱛᱟᱢᱟ, ᱥᱤᱫᱷᱟᱹᱭ ᱦᱩᱭᱩᱜ ᱛᱟᱢᱟ, ᱛᱚᱵᱮ ᱜᱮ ᱚᱲᱟᱜ ᱫᱚ ᱥᱤᱫᱷᱟᱹᱜᱼᱟ᱾ ᱟᱨ ᱩᱱᱤ ᱡᱮ ᱚᱡᱷᱟᱭ ᱦᱮᱡ ᱮᱱ, ᱠᱟᱹᱢᱤ ᱵᱟᱲᱟ ᱦᱚᱴᱚ ᱠᱮᱫᱟ, ᱩᱱᱤ ᱫᱚ ᱪᱤᱠᱟ ᱠᱮᱫᱟ? ᱴᱮᱸᱰᱟᱨ ᱦᱚᱴᱚ ᱠᱮᱫᱟᱭ᱾ ᱟᱫᱚ ᱟᱢ ᱨᱮᱱ ᱦᱟᱯᱲᱟᱢ ᱵᱚᱸᱜᱟ ᱡᱚᱵ ᱛᱚᱠ ᱵᱟᱢ ᱧᱩᱢᱮᱭᱟ, ᱛᱚᱵ ᱛᱚᱠ ᱫᱚ ᱟᱢ ᱫᱚ ᱥᱩᱠ ᱥᱟᱱᱛᱤ ᱨᱮᱫᱚ ᱵᱟᱢ ᱦᱤᱡᱩᱜᱼᱟ᱾ ᱛᱚ ᱦᱟᱯᱲᱟᱢ ᱵᱚᱸᱜᱟ ᱠᱟᱱ ᱜᱮᱭᱟ ᱠᱚ, ᱟᱵᱚ ᱫᱚ ᱦᱟᱯᱲᱟᱢ ᱯᱩᱡᱟᱹ ᱦᱚᱲ ᱠᱟᱱᱟ ᱵᱚᱱ, ᱡᱟᱦᱮᱨ ᱢᱟᱹᱡᱷᱤ ᱛᱷᱟᱱ ᱯᱩᱡᱟᱹᱣᱟᱱ ᱦᱚᱲ ᱠᱟᱱᱟ ᱵᱚᱱ᱾